प्लीज आपसे हाथ जोड़ के निवेदन है, अपनी लड़कियों को बचाइए, ये वैक्सीन मत लगवाइए। ᱡᱚᱦᱟᱨ ᱜᱮ, ᱛᱮᱦᱮᱧ ᱢᱤᱫᱴᱮᱱ ᱱᱟᱣᱟ ᱵᱷᱤᱰᱤᱭᱳ ᱟᱱᱛᱮ ᱟᱯᱮ ᱴᱷᱮᱱ ᱤᱧ ᱥᱮᱴᱮᱨ ᱠᱟᱱᱟ᱾ ᱟᱨ ᱛᱮᱦᱮᱧ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱤᱭᱩᱡᱽ ᱞᱮᱠᱟᱛᱮ ᱥᱮ ᱠᱷᱚᱵᱚᱨ ᱞᱮᱠᱟᱛᱮ ᱵᱷᱤᱰᱤᱭᱳ ᱦᱚᱲ ᱠᱚ ᱵᱮᱱᱟᱣᱮᱫ ᱠᱟᱱᱟ, ᱚᱱᱟ ᱞᱮᱠᱟᱛᱮ ᱵᱟᱰᱟᱭᱚᱜ ᱠᱟᱱᱟ ᱵᱟᱝᱢᱟ ᱨᱟᱡᱚᱥᱛᱷᱟᱱ, ᱦᱟᱨᱤᱭᱟᱱᱟ ᱥᱮᱫ ᱫᱚ ᱢᱤᱫᱴᱮᱱ HPV vaccine ᱠᱚ ᱞᱟᱜᱟᱣ ᱟᱠᱚ ᱠᱟᱱᱟ᱾ ᱟᱨ ᱚᱱᱟ ᱵᱷᱮᱠᱥᱤᱱ ᱫᱚ ᱮᱠᱮᱱ ᱠᱩᱲᱤ ᱜᱤᱫᱽᱨᱟᱹ ᱠᱚ ᱞᱟᱜᱟᱣ ᱟᱠᱚ ᱠᱟᱱᱟ᱾ ᱟᱨ 9 ᱵᱚᱪᱷᱚᱨ ᱠᱷᱚᱱ ᱛᱤᱱᱟᱹᱜ ᱫᱚ ᱡᱟᱹᱥᱛᱤ ᱵᱚᱪᱷᱚᱨ ᱢᱮᱱᱟᱜ ᱠᱚᱣᱟ, ᱡᱟᱱᱮ 9 ᱵᱚᱪᱷᱚᱨ ᱠᱷᱚᱱ ᱮᱛᱚᱦᱚᱵ ᱠᱟᱛᱮ ᱡᱩᱣᱟᱹᱱ ᱠᱩᱲᱤ ᱠᱚ ᱞᱟᱜᱟᱣ ᱟᱠᱚ ᱠᱟᱱᱟ᱾ ᱥᱠᱩᱞ ᱨᱮ ᱪᱟᱞᱟᱣ ᱠᱟᱛᱮ ᱥᱮ ᱟᱹᱛᱩ ᱨᱮ ᱪᱟᱞᱟᱣ ᱠᱟᱛᱮ ᱥᱮ ᱡᱟᱦᱟᱸᱭ ᱫᱚ ᱦᱳᱥᱴᱮᱞ ᱠᱚᱨᱮ ᱠᱚ ᱛᱟᱦᱮᱱ ᱠᱟᱱᱟ, ᱩᱱᱠᱩ ᱴᱷᱮᱱ ᱪᱟᱞᱟᱣ ᱠᱟᱛᱮ ᱯᱟᱨᱢᱤᱥᱚᱱ ᱦᱟᱛᱟᱣ ᱠᱟᱛᱮ ᱠᱚ ᱞᱟᱜᱟᱣ ᱟᱠᱚ ᱠᱟᱱᱟ ᱵᱷᱮᱠᱥᱤᱱ᱾ ᱢᱮᱱᱠᱷᱟᱱ ᱵᱟᱰᱟᱭᱚᱜ ᱠᱟᱱᱟ ᱵᱷᱤᱰᱤᱭᱳ ᱞᱮᱠᱟᱛᱮ ᱡᱮ ᱚᱱᱟ ᱵᱷᱮᱠᱥᱤᱱ ᱞᱟᱜᱟᱣ ᱠᱟᱛᱮ ᱠᱩᱲᱤ ᱦᱚᱲ ᱠᱚᱣᱟᱜ ᱦᱚᱲᱢᱚ ᱠᱚᱨᱮ ᱚᱥᱩᱵᱤᱫᱷᱟ ᱥᱮ ᱥᱟᱭᱤᱰ ᱮᱯᱷᱮᱠᱴ ᱫᱚ ᱦᱩᱭᱩᱜ ᱠᱟᱱᱟ᱾ ᱡᱮᱱᱮᱵᱟ ᱡᱟᱦᱟᱸᱭ ᱡᱩᱫᱤ ᱚᱱᱟ ᱵᱷᱮᱠᱥᱤᱱᱮ ᱦᱟᱛᱟᱣ ᱞᱮᱠᱷᱟᱱ ᱩᱱᱤ ᱫᱚ ᱫᱟᱨᱟᱭ ᱠᱟᱱ ᱚᱠᱛᱮ ᱨᱮ ᱜᱚᱜᱚ ᱵᱟᱭ ᱦᱩᱭ ᱫᱟᱲᱮᱭᱟᱜᱼᱟ ᱥᱮ ᱜᱤᱫᱽᱨᱟᱹ ᱵᱟᱭ ᱡᱟᱱᱟᱢ ᱫᱟᱲᱮᱭᱟᱠᱚᱣᱟ᱾ ᱡᱟᱦᱟᱸ ᱫᱚ ᱜᱤᱫᱽᱨᱟᱹ ᱚᱲᱟᱜ ᱛᱟᱦᱮᱱ ᱠᱟᱱᱟ, ᱚᱱᱟ ᱜᱤᱫᱽᱨᱟᱹ ᱚᱲᱟᱜ ᱦᱚᱸ ᱵᱟᱹᱲᱤᱡ ᱦᱩᱭ ᱫᱟᱲᱮᱭᱟᱜᱼᱟ ᱢᱮᱱᱛᱮ ᱵᱟᱰᱟᱭᱚᱜ ᱠᱟᱱᱟ᱾ ᱦᱚᱲ ᱚᱱᱠᱟ ᱠᱚ ᱢᱮᱱᱮᱫ ᱠᱟᱱᱟ ᱥᱮ ᱚᱱᱠᱟᱱᱟᱜ ᱵᱷᱤᱰᱤᱭᱳ ᱵᱮᱱᱟᱣ ᱠᱟᱛᱮ ᱠᱚ ᱠᱩᱞᱮᱫ ᱠᱟᱱᱟ᱾ ᱛᱚ ᱱᱚᱣᱟ ᱨᱮ ᱛᱤᱱᱟᱹᱜ ᱥᱟᱹᱨᱤᱭᱟᱜ ᱢᱮᱱᱟᱜᱼᱟ, ᱛᱤᱱᱟᱹᱜ ᱵᱟᱝ, ᱱᱚᱣᱟ ᱦᱚᱸ ᱤᱧ ᱦᱚᱸ ᱵᱟᱹᱧ ᱵᱟᱰᱟᱭᱟ᱾ ᱢᱮᱱᱠᱷᱟᱱ ᱱᱚᱝᱠᱟᱱᱟᱜ ᱵᱷᱤᱰᱤᱭᱳ ᱯᱟᱥᱱᱟᱣ ᱠᱟᱱᱟ, ᱱᱚᱣᱟ ᱡᱟᱦᱟᱸ ᱫᱚ HPV vaccine ᱠᱚ ᱢᱮᱱᱮᱫ ᱠᱟᱱ, ᱱᱚᱣᱟ ᱵᱷᱮᱠᱥᱤᱱ ᱵᱤᱥᱚᱭ ᱨᱮ᱾ ᱛᱚ ᱚᱱᱟᱛᱮᱧ ᱢᱮᱱᱟ ᱵᱚᱞᱮ, ᱟᱹᱛᱩ ᱨᱮ ᱥᱮ ᱥᱠᱩᱞ ᱨᱮ ᱥᱮ ᱞᱮᱰᱤᱥ ᱦᱳᱥᱴᱮᱞ ᱠᱚᱨᱮ ᱱᱚᱝᱠᱟᱱᱟᱜ ᱠᱚ ᱞᱟᱜᱟᱣᱮᱫ ᱥᱮ ᱮᱢᱚᱜ ᱠᱟᱱ ᱠᱷᱟᱡ ᱠᱚ ᱵᱷᱮᱠᱥᱤᱱ ᱠᱚ, ᱛᱚ ᱚᱱᱟ ᱵᱷᱮᱠᱥᱤᱱ ᱫᱚ ᱵᱟᱝ ᱦᱟᱛᱟᱣ ᱜᱮ ᱢᱚᱡᱟ᱾ ᱪᱮᱫᱟᱜ ᱡᱮ ᱵᱷᱮᱠᱥᱤᱱ ᱠᱷᱟᱹᱛᱤᱨ ᱛᱮ ᱟᱹᱰᱤ ᱚᱱᱠᱟᱱᱟᱜ ᱵᱟᱹᱲᱤᱡ ᱮᱯᱷᱮᱠᱴ ᱠᱚ ᱦᱩᱭ ᱫᱟᱲᱮᱭᱟᱜᱼᱟ᱾ ᱡᱮᱱᱮᱵᱟ ᱠᱳᱨᱳᱱᱟ ᱚᱠᱛᱮ ᱨᱮᱦᱚᱸ ᱟᱵᱚ ᱵᱚᱱ ᱵᱟᱲᱟᱭ ᱜᱮᱭᱟ, ᱵᱷᱮᱠᱥᱤᱱ ᱠᱚᱵᱚᱱ ᱦᱟᱛᱟᱣ ᱞᱮᱫᱼᱟ, ᱢᱮᱱᱠᱷᱟᱱ ᱚᱠᱚᱭ ᱠᱚ ᱵᱟᱠᱚ ᱦᱟᱛᱟᱣ ᱞᱮᱫ, ᱩᱱᱠᱩ ᱦᱚᱸ ᱱᱤᱛ ᱫᱷᱟᱹᱵᱤᱡ ᱢᱮᱱᱟᱜ ᱠᱚᱜᱮᱭᱟ, ᱵᱟᱠᱚ ᱪᱤᱠᱟᱹᱣ ᱠᱟᱱᱟ, ᱟᱨ ᱟᱭᱢᱟ ᱦᱚᱲ ᱠᱚ ᱦᱟᱛᱟᱣ ᱠᱮᱫᱟ᱾ ᱛᱚ ᱦᱟᱛᱟᱣ ᱟᱨ ᱵᱟᱝ ᱦᱟᱛᱟᱣ ᱡᱟᱦᱟᱱ ᱚᱥᱩᱵᱤᱫᱷᱟ ᱵᱟᱹᱱᱩᱜᱼᱟ᱾ ᱛᱚ ᱚᱱᱟᱛᱤᱧ ᱢᱮᱱᱟ ᱵᱚᱞᱮ ᱠᱩᱲᱤ ᱠᱚ ᱟᱹᱰᱤ ᱦᱩᱸᱥᱤᱭᱟᱹᱨ ᱛᱮ, ᱥᱮ ᱜᱚ-ᱵᱟᱵᱟ ᱠᱚ ᱟᱯᱮ ᱠᱚᱨᱮᱱ ᱠᱩᱲᱤ ᱠᱚ ᱢᱮᱱᱟᱜ ᱠᱚ ᱠᱷᱟᱱ, ᱦᱩᱸᱥᱤᱭᱟᱹᱨ ᱛᱮ ᱱᱚᱣᱟ ᱵᱷᱮᱠᱥᱤᱱ ᱡᱮᱢᱚᱱ ᱵᱟᱠᱚ ᱦᱟᱛᱟᱣᱟ ᱥᱮ ᱟᱹᱣᱲᱤ ᱥᱟᱹᱣᱲᱤ ᱵᱷᱮᱠᱥᱤᱱ ᱟᱞᱚᱯᱮ ᱦᱟᱛᱟᱣᱟ᱾ ᱪᱮᱫᱟᱜ ᱥᱮ ᱵᱷᱮᱠᱥᱤᱱ ᱦᱟᱛᱟᱣ ᱠᱟᱛᱮ ᱦᱚᱲᱢᱚ ᱨᱮ ᱚᱥᱩᱵᱤᱫᱷᱟ ᱵᱚᱱ ᱵᱟᱰᱟᱭ ᱜᱮᱭᱟ, ᱡᱟᱦᱟᱸ ᱫᱚ ᱠᱳᱨᱳᱱᱟ ᱨᱮ ᱡᱟᱦᱟᱸᱭ ᱠᱚ ᱟᱴᱠᱟᱨ ᱠᱟᱜ ᱜᱮᱭᱟ ᱥᱮ ᱟᱯᱮ ᱠᱚᱯᱮ ᱟᱴᱠᱟᱨ ᱠᱟᱜ ᱜᱮᱭᱟ ᱠᱳᱨᱳᱱᱟ ᱚᱠᱛᱮ ᱨᱮ, ᱵᱷᱮᱠᱥᱤᱱ ᱚᱠᱚᱭ ᱠᱚᱯᱮ ᱟᱛᱟᱝ ᱠᱮᱫᱟ ᱥᱮ ᱯᱮ ᱦᱟᱛᱟᱣ ᱠᱮᱫᱟ, ᱛᱤᱱᱟᱹᱜ ᱦᱚᱲᱢᱚ ᱨᱮᱭᱟᱜ ᱚᱥᱩᱵᱤᱫᱷᱟ ᱥᱮ ᱦᱚᱲᱢᱚ ᱦᱟᱹᱥᱩ, ᱦᱚᱲᱢᱚ ᱞᱟᱸᱜᱟ ᱚᱱᱠᱟᱱᱟᱜ ᱮᱯᱷᱮᱠᱴ ᱠᱚ ᱛᱟᱦᱮᱸ ᱠᱟᱱᱟ᱾ ᱛᱚ ᱱᱤᱭᱟᱹ ᱵᱟᱨ ᱦᱚᱸ ᱚᱱᱠᱟᱱᱟᱜ ᱵᱷᱮᱠᱥᱤᱱ ᱠᱟᱱᱟ᱾ ᱟᱫᱚ ᱱᱤᱭᱟᱹ ᱵᱟᱨ ᱫᱚ ᱚᱱᱟ ᱮᱠᱮᱱ ᱠᱩᱲᱤ ᱦᱚᱲᱟᱜ ᱠᱟᱱᱟ ᱥᱮ ᱠᱩᱲᱤ ᱦᱚᱲ ᱞᱟᱹᱜᱤᱫ ᱠᱟᱱᱟ᱾ ᱟᱨ ᱵᱷᱤᱰᱤᱭᱳ ᱞᱮᱠᱟᱛᱮ ᱵᱟᱰᱟᱭᱚᱜ ᱠᱟᱱᱟ ᱵᱟᱝᱢᱟ ᱱᱚᱣᱟ ᱵᱷᱮᱠᱥᱤᱱ ᱫᱚ ᱡᱚᱱᱥᱚᱝᱠᱷᱭᱟ ᱠᱚ ᱥᱮ ᱟᱵᱚ ᱱᱚᱣᱟ ᱵᱷᱟᱨᱚᱛ ᱫᱤᱥᱚᱢ ᱨᱮ ᱥᱮ ᱱᱚᱣᱟ ᱫᱷᱟᱹᱨᱛᱤ ᱨᱮ ᱠᱩᱲᱤ ᱦᱚᱯᱚᱱ ᱠᱚᱠᱚ ᱞᱟᱜᱟᱣ ᱠᱚ ᱠᱟᱱᱟ, ᱱᱚᱣᱟ ᱤᱭᱟᱹ ᱛᱮᱜᱮ ᱡᱮᱢᱚᱱ ᱦᱚᱲ ᱠᱚ ᱵᱟᱵᱚᱱ ᱥᱟᱸᱜᱮᱜ ᱥᱮ ᱫᱷᱟᱹᱨᱛᱤ ᱨᱮ ᱦᱚᱲ ᱠᱚ ᱵᱟᱵᱚᱱ ᱰᱷᱮᱨᱚᱜ, ᱚᱱᱟ ᱠᱷᱟᱹᱛᱤᱨ ᱛᱮ ᱵᱟᱰᱟᱭᱚᱜ ᱠᱟᱱᱟ ᱵᱟᱝᱢᱟ ᱱᱚᱣᱟ ᱵᱷᱮᱠᱥᱤᱱ ᱠᱚ ᱦᱟᱛᱟᱣ ᱞᱮᱠᱷᱟᱱ ᱠᱩᱲᱤ ᱦᱚᱲ ᱫᱚ ᱚᱱᱟ ᱜᱤᱫᱽᱨᱟᱹ ᱚᱲᱟᱜ ᱡᱟᱦᱟᱸ ᱛᱟᱦᱮᱱ ᱠᱟᱱ ᱛᱟᱠᱚᱣᱟ, ᱚᱱᱟ ᱜᱤᱫᱽᱨᱟᱹ ᱚᱲᱟᱜ ᱦᱚᱸ ᱵᱟᱹᱲᱤᱡ ᱦᱩᱭ ᱫᱟᱲᱮᱭᱟᱜᱼᱟ, ᱥᱮ ᱛᱟᱭᱚᱢ ᱫᱟᱨᱟᱢ ᱚᱠᱛᱮ ᱨᱮ ᱜᱤᱫᱽᱨᱟᱹ ᱦᱚᱭᱛᱳ ᱵᱟᱠᱚ ᱡᱟᱱᱟᱢ ᱫᱟᱲᱮᱭᱟᱠᱚᱣᱟ, ᱥᱮ ᱜᱤᱫᱽᱨᱟᱹ ᱵᱟᱠᱚ ᱦᱩᱭᱩᱜᱼᱟ, ᱚᱱᱠᱟᱱᱟᱜ ᱮᱯᱷᱮᱠᱴ ᱠᱚ ᱦᱩᱭ ᱫᱟᱲᱮᱭᱟᱜᱼᱟ, ᱚᱱᱠᱟᱱᱟᱜ ᱥᱚᱢᱵᱷᱟᱵᱚᱱᱟ ᱢᱮᱱᱟᱜᱼᱟ᱾ ᱛᱚ ᱚᱱᱟᱛᱮ ᱵᱷᱮᱠᱥᱤᱱ ᱵᱟᱝ ᱦᱟᱛᱟᱣ ᱞᱮᱠᱷᱟᱱ ᱜᱮ ᱟᱹᱰᱤ ᱢᱚᱡᱟ᱾ ᱛᱚ ᱚᱱᱟᱛᱮᱧ ᱱᱮᱦᱚᱨᱚᱜ ᱠᱟᱱᱟ ᱵᱚᱞᱮ, ᱡᱩᱫᱤ ᱯᱮ ᱦᱟᱛᱟᱣ ᱠᱷᱟᱱ ᱦᱚᱸ ᱟᱹᱰᱤ ᱢᱚᱡᱽ ᱛᱮ ᱛᱚᱞᱟᱥ ᱠᱟᱛᱮ ᱥᱮ ᱢᱚᱡᱽ ᱛᱮ ᱵᱩᱡᱷᱟᱹᱣ ᱠᱟᱛᱮ᱾ ᱟᱨ ᱤᱧ ᱫᱩᱧ ᱢᱮᱱᱟ ᱵᱚᱞᱮ ᱦᱟᱛᱟᱣ ᱟᱨ ᱵᱟᱝ ᱦᱟᱛᱟᱣ ᱡᱟᱦᱟᱱᱟᱜ ᱚᱥᱩᱵᱤᱫᱷᱟ ᱫᱚ ᱵᱟᱹᱱᱩᱜᱼᱟ᱾ ᱚᱱᱟᱛᱮ ᱵᱷᱮᱠᱥᱤᱱ ᱟᱹᱣᱲᱤ ᱥᱟᱹᱣᱲᱤ ᱟᱞᱚᱯᱮ ᱦᱟᱛᱟᱣ ᱛᱟᱵᱚᱱᱟ, ᱪᱮᱫᱟᱜ ᱥᱮ ᱱᱤᱛᱚᱜ ᱱᱤᱭᱟᱹ ᱚᱠᱛᱮ ᱨᱮ ᱟᱹᱰᱤ ᱢᱟᱨᱟᱝ ᱚᱱᱠᱟᱱᱟᱜ ᱜᱮᱭᱟᱱᱤ ᱵᱟᱵᱟ ᱠᱚᱠᱚ ᱩᱰᱩᱠᱚᱜ ᱠᱟᱱᱟ, ᱥᱟᱭᱮᱱᱴᱤᱥᱴ ᱠᱚᱠᱚ ᱩᱰᱩᱠᱚᱜ ᱠᱟᱱᱟ, ᱡᱟᱦᱟᱸ ᱫᱚ ᱟᱠᱚ ᱢᱤᱫᱴᱮᱱ ᱚᱱᱠᱟᱱᱟᱜ ᱢᱮᱰᱤᱥᱤᱱ ᱠᱚ ᱵᱮᱱᱟᱣ ᱮᱫᱟ᱾ ᱟᱨ ᱚᱱᱟ ᱢᱮᱰᱤᱥᱤᱱ ᱠᱚ ᱵᱮᱱᱟᱣ ᱠᱟᱛᱮ ᱚᱱᱟ ᱢᱮᱰᱤᱥᱤᱱ ᱫᱚ ᱱᱚᱝᱠᱟᱱ ᱮᱞᱟᱠᱟ ᱨᱮᱠᱚ ᱴᱮᱥᱴ ᱮᱫᱟ, ᱡᱟᱦᱟᱸ ᱮᱞᱟᱠᱟ ᱨᱮᱫᱚ ᱥᱤᱠᱠᱷᱤᱛᱚ ᱦᱚᱲ ᱠᱚ ᱠᱚᱢ ᱜᱮᱭᱟ᱾ ᱟᱨ ᱚᱱᱠᱟᱱ ᱮᱞᱟᱠᱟ ᱨᱮ ᱚᱱᱟ ᱢᱮᱰᱤᱥᱤᱱ ᱠᱚ ᱴᱮᱥᱴ ᱮᱫᱟ ᱟᱨ ᱴᱮᱥᱴ ᱠᱟᱛᱮ ᱠᱚ ᱧᱮᱞ ᱮᱫᱟ ᱥᱮ ᱱᱚᱣᱟ ᱢᱮᱰᱤᱥᱤᱱ ᱨᱮᱭᱟᱜ ᱪᱮᱫ ᱞᱮᱠᱟ ᱮᱯᱷᱮᱠᱴ ᱦᱩᱭᱩᱜ ᱠᱟᱱᱟ, ᱚᱱᱠᱟᱱᱟᱜ ᱠᱟᱹᱢᱤ ᱠᱚ ᱪᱟᱞᱟᱜ ᱠᱟᱱᱟ ᱥᱮ ᱚᱱᱠᱟᱱᱟᱜ ᱯᱨᱚᱥᱮᱥ ᱠᱚ ᱪᱟᱞᱟᱜ ᱠᱟᱱᱟ᱾ ᱛᱚ ᱚᱱᱟᱛᱮ ᱢᱮᱱᱟ ᱵᱚᱞᱮ ᱚᱱᱟ ᱠᱚ ᱵᱷᱮᱠᱥᱤᱱ ᱵᱟᱝ ᱦᱟᱛᱟᱣ ᱜᱮ ᱢᱚᱡᱟ᱾ ᱱᱤᱭᱟᱹᱜᱤᱧ ᱢᱮᱱ ᱦᱚᱪᱚᱭᱮᱫ ᱠᱟᱱᱟ᱾ ᱟᱨ ᱢᱤᱫᱴᱮᱱ ᱵᱷᱤᱰᱤᱭᱳᱧ ᱟᱹᱜᱩ ᱠᱟᱫᱟ, ᱚᱱᱟ ᱵᱷᱤᱰᱤᱭᱳ ᱛᱷᱚᱲᱟ ᱜᱟᱱ ᱧᱮᱞ ᱛᱟᱵᱚᱱ ᱯᱮ᱾ राम राम जी सबने। तो एक वैक्सीन है जो हर स्कूलों में हर जगह लगाई जा रही है 9 से 14 साल की लड़कियों को। क्यों लगाई जा रही है? क्योंकि इनको कैंसर ना हो। पर ये झूठ है, ये एक मतलब साजिश है, मतलब आबादी ना बढ़े। उस इंजेक्शन लगाने से ना लड़कियों की मौत हो जा रही है और बच्चादानी खराब हो जाती है, जिससे बच्चादानी निकालते हैं और वो कभी माँ नहीं बन सकती, क्योंकि ये वैक्सीन बिल गेट, जो बिल गेट है, कोरोना के टाइम पे दिया था उसने, तो कोरोना का क्या हाल होया था, है ना? तो अब जब कोरोना के लिए ऊपर हम आवाज उठाते हैं तो वो बोलते हैं कि आप ना, हमने जबरदस्ती नहीं कही थी, लोगों ने अपने मन से लगवाई थी, हमने कोरोना के टाइम पे ये नहीं कही थी, तो तुम टीका लगवाओ भाई, वैक्सीन लगवाओ, लोगों ने खुद लगवाया था। तो अब ये बिल गेट ही लगवा रहा है ये इंजेक्शन। प्लीज आपसे हाथ जोड़ के रिक्वेस्ट है, अगर स्कूलों में है, हर जगह लड़कियों को लगाई जा रही है, तो प्लीज हाथ जोड़ के निवेदन है, ये इंजेक्शन, ये वैक्सीन अपनी लड़कियों को मत लगवाओ। आने वाले टाइम पे नहीं वो माँ बन सकती और बहुत ज्यादा खतरा है। मैं आपको बता देती हूँ, 2009 में 11 के आंध्र प्रदेश और कुछ बड़ौदा में आदिवासी रहते थे, वहां पे सर्वाइकल की एक वैक्सीन का टेस्टिंग हुई थी। कुछ लड़कियां बीमार हो गई थी और कुछ उनकी डेथ हो गई थी। जो उस वैक्सीन के प्रोजेक्ट को लीड कर रही थी और नाइट फंड किया था जिसको, बिल गेट्स ने फाउंड किया था। कोई चेकिंग नहीं करी, कोई परमिशन नहीं ली, उनको बेवकूफ बनाया गया, तुम्हारी जिंदगी कैंसर नहीं होगा। और परमिशन कभी हॉस्टल और किसी से भी प्रिंसिपल से ले ली। वो माँ बाप थे, वो गरीब थे बेचारे। बाद में इंक्वायरी कुछ नहीं हुई, ठीक है। और बोलते थे कि वैक्सीन से नहीं हुए, वो तो और कोई रीजन से हुए हैं, उनके वो बीमार पड़ रहे थे, ये आया है। सिंपल सा सवाल है, तुम गरीब को लड़की पे टेस्टिंग क्यों की है? अमीर पे जाके करते टेस्टिंग? 2009 की, 10 की बात है ये। अब दोबारा ये वैक्सीन लाई जा रही है और राजस्थान और हरियाणा में स्कूलों में बच्चियों को लगाए जा रहे हैं वैक्सीन। प्लीज, आपसे हाथ जोड़ के निवेदन है, अपनी लड़कियों को बचाइए, ये वैक्सीन मत लगवाइए, बेशक स्कूल छोड़ना पड़े। और एक बार ये सुनो, ये recording. Kind of a laboratory to try things that then, once you prove them out in India, you can take to other places. ठीक है, तो प्लीज आपसे रिक्वेस्ट है, मत लगवाओ भाई, मत लगवाओ। कोरोना के टाइम पे मैंने वैक्सीन नहीं लगवाई, ठीक है, जिसने लगवाई है वो बीमार हो गए, मर गए। अब हार्ट अटैक आता है, किसको क्या बीमारी हो, ये आबादी घटाने के लिए कर रहे हैं। तो आपसे निवेदन है, अगर कोई इंजेक्शन लगा रहा है ना आपको स्कूलों में कहीं भी, तो भाई माँ बाप से कह रहे हैं एग्रीमेंट पे साइन करवा लो। कल को हमारी बच्ची को कुछ हो गया तो इसकी जिम्मेदारी कौन होगा? तुम होगे या सरकार होगा? तो इंजेक्शन लगवाओ भाई, जिम्मेदारी लो। नु कहो इससे क्या प्रूफ है कि इससे ये चीज हट जाएगी, कैंसर नहीं होगा? अगर भाई मैं आपको बता रही हूँ, अगर ऐसे ही वैक्सीन चल रही है ना कि कैंसर ना हो, तो मोदी जी ये कैंसर का हॉस्पिटल खोल दो, अस्पताल बनाओ। ये बिल गेट यो भेजन लग रहा है वैक्सीन, ये वैक्सीन लगवा लगवा के क्यों आबादी मर रहे हो? सबसे बड़ी आबादी तो आप ही हो, आप मर जाओ लगवा लगवा के, नाश कर दिया देश का आपने तो।